ᱦᱮᱞᱳ ᱯᱷᱨᱮᱱᱰᱥ, ᱤᱧᱟᱹᱜ ᱥᱟᱱᱛᱟᱲᱤ ᱵᱞᱚᱜᱟᱨ ᱥᱟᱨᱤᱠᱟ ᱪᱮᱱᱮᱞ ᱥᱟᱱᱟᱢ ᱠᱚ ᱥᱟᱹᱜᱩᱱ ᱫᱟᱨᱟᱢ᱾ ᱟᱨ ᱛᱮᱦᱮᱧ ᱢᱟᱢᱚ ᱚᱲᱟᱜ ᱞᱮ ᱪᱟᱞᱟᱜ ᱠᱟᱱᱟ᱾ ᱛᱚ ᱪᱚᱞᱚ, ᱛᱮᱦᱮᱧ ᱤᱧᱟᱹᱜ ᱢᱟᱢᱚ ᱚᱲᱟᱜ ᱤᱧ ᱫᱮᱠᱷᱟᱣ ᱟᱵᱚᱱᱟ᱾ ᱛᱚ ᱪᱚᱞᱚ, ᱱᱚᱜᱼᱚᱭ ᱥᱟᱹᱛ ᱟᱠᱟᱱᱟ ᱤᱧ, ᱟᱨ ᱤᱧ ᱡᱟᱶᱟᱭ ᱦᱚᱸᱭ ᱥᱟᱹᱛ ᱦᱩᱭ ᱟᱠᱟᱱᱟ, ᱡᱚᱛᱚ ᱦᱚᱲ ᱜᱟᱹᱰᱤ ᱨᱮᱠᱚ ᱫᱩᱲᱩᱵ ᱟᱠᱟᱱᱟ᱾ ᱛᱚ ᱪᱚᱞᱚ᱾ ᱛᱚ ᱱᱩᱠᱤᱱ ᱛᱟᱨᱟ ᱤᱧ ᱟᱭᱳ ᱟᱨ ᱤᱧ ᱵᱟᱵᱟ ᱠᱤᱱ ᱫᱩᱲᱩᱵ ᱟᱠᱟᱱᱟ᱾ ᱮ, ᱟᱢᱵᱽᱲᱟ ᱟᱹᱜᱩ ᱛᱚᱨᱟᱭ ᱢᱮ᱾ ᱱᱩᱠᱤᱱ ᱛᱟᱨᱟᱝ ᱵᱟᱵᱟ ᱛᱟᱹᱠᱤᱱ ᱠᱤᱱ ᱫᱮᱡ ᱟᱠᱟᱱᱟ, ᱵᱟᱵᱟ ᱟᱨ ᱢᱟ ᱠᱤᱱ ᱫᱮᱡ ᱟᱠᱟᱱᱟ ᱜᱟᱹᱰᱤ ᱨᱮ, ᱥᱟᱶᱛᱮ ᱵᱟᱹᱵᱩ ᱦᱚᱸᱭ ᱫᱮᱡ ᱟᱠᱟᱱᱟ᱾ ᱵᱟᱹᱵᱩ ᱦᱚᱸ ᱪᱟᱞᱟᱜ ᱞᱟᱹᱜᱤᱫ ᱠᱷᱟᱹᱛᱤᱨ ᱛᱮ ᱩᱱᱤ ᱦᱚᱸᱭ ᱨᱮᱰᱤ ᱦᱩᱭ ᱟᱠᱟᱱᱟ᱾ ᱛᱚ ᱱᱩᱠᱤᱱ ᱛᱟᱨᱟᱝ, ᱟᱨ ᱱᱩᱭ ᱛᱟᱨᱟᱝ ᱵᱟᱹᱵᱩ, ᱱᱩᱭ ᱦᱚᱸ ᱪᱟᱞᱟᱜ ᱠᱷᱟᱹᱛᱤᱨ ᱛᱮ ᱯᱩᱨᱟᱹ ᱨᱮᱰᱤ ᱦᱩᱭ ᱟᱠᱟᱱᱟᱭ᱾ ᱟᱨ ᱱᱚᱜᱼᱚᱭ ᱛᱟᱨᱟᱝ ᱱᱤᱛᱚᱜ ᱜᱟᱹᱰᱤ ᱟᱲᱟᱜ ᱠᱮᱫᱟᱭ᱾ ᱟᱞᱮ ᱯᱮ ᱦᱚᱲ ᱛᱟᱭᱱᱚᱢ ᱞᱮ ᱫᱮᱡ ᱟᱠᱟᱱᱟ, ᱤᱧ ᱡᱟᱶᱟᱭ, ᱤᱧ ᱟᱨ ᱤᱧ ᱟᱭᱳ᱾ ᱟᱨ ᱢᱟᱲᱟᱝ ᱥᱮᱫ ᱨᱮᱫᱚ ᱰᱟᱭᱵᱟᱨ ᱟᱨ ᱵᱟᱵᱟ ᱠᱤᱱ ᱫᱮᱡ ᱟᱠᱟᱱᱟ᱾ ᱛᱚ ᱱᱚᱜᱼᱚᱭ ᱱᱤᱛᱚᱜ ᱜᱟᱹᱰᱤ ᱟᱲᱟᱜ ᱠᱮᱫᱟᱭ᱾ ᱛᱚ ᱢᱟᱢᱚ ᱚᱲᱟᱜ ᱥᱮᱱ ᱞᱮ ᱨᱚᱣᱱᱟ ᱟᱠᱟᱱᱟ᱾ ᱱᱚᱜᱼᱚᱭ ᱛᱟᱨᱟᱝ ᱥᱮᱴᱮᱨ ᱜᱚᱫ ᱮᱱᱟ ᱢᱟᱢᱚ ᱚᱲᱟᱜ᱾ ᱥᱮᱴᱮᱨ ᱱᱟᱞᱮ ᱯᱩᱨᱟᱹᱯᱩᱨᱤ᱾ ᱱᱚᱜᱼᱚᱭ ᱛᱟᱨᱟ ᱟᱹᱰᱤ ᱥᱮᱬᱟ ᱦᱟᱴ, ᱱᱚᱣᱟ ᱫᱷᱟᱨᱮ ᱫᱚ ᱦᱟᱴ ᱦᱩᱭᱩᱜ ᱠᱟᱱᱟ, ᱦᱟᱱᱟ ᱫᱷᱟᱨᱮ ᱫᱚ᱾ ᱟᱨ ᱵᱟᱲᱟᱭ ᱜᱮᱭᱟᱵᱚᱱ, ᱯᱮᱲᱟ ᱚᱲᱟᱜ ᱪᱟᱞᱟᱣ ᱞᱮᱱᱠᱷᱟᱱ ᱫᱚ ᱢᱤᱥᱴᱤ ᱫᱚ ᱞᱟᱜᱟᱜ ᱜᱮᱭᱟ, ᱛᱟᱭ ᱢᱤᱥᱴᱤ ᱫᱚᱠᱟᱱ ᱨᱮ ᱫᱩᱲᱩᱵ ᱦᱟᱛᱟᱲ ᱟᱠᱟᱱᱟ ᱫᱚᱢᱮ ᱵᱷᱤᱲ ᱠᱷᱟᱹᱛᱤᱨ ᱛᱮ᱾ ᱛᱚ ᱱᱚᱜᱼᱚᱭ ᱛᱟᱨᱟᱝ ᱢᱤᱥᱴᱤ ᱠᱚ ᱦᱟᱛᱟᱣ ᱦᱩᱭᱩᱜ ᱠᱟᱱᱟ᱾ ᱦᱮᱲᱮᱢᱟᱜ ᱛᱚ ᱞᱟᱜᱟᱜ ᱜᱮ ᱛᱟᱵᱚᱱᱟ, ᱵᱟᱲᱟᱭ ᱜᱮᱭᱟᱵᱚᱱ᱾ ᱪᱟᱞᱟᱣ ᱞᱮᱱᱠᱷᱟᱱ ᱯᱮᱲᱟ ᱦᱤᱨᱤ ᱛᱚ ᱦᱮᱲᱮᱢᱟᱜ ᱫᱚ ᱞᱟᱜᱟᱜ ᱠᱟᱱ ᱜᱮᱭᱟ᱾ ᱚᱱᱟ ᱞᱟᱹᱜᱤᱫ ᱛᱮ ᱵᱟᱵᱟ ᱛᱟᱹᱠᱤᱱ ᱠᱤᱱ ᱦᱟᱛᱟᱣ ᱮᱫᱟ᱾ ᱛᱚ ᱱᱚᱜᱼᱚᱭ ᱛᱟᱨᱟᱝ ᱦᱟᱴ ᱛᱚᱞᱟ, ᱛᱤᱱᱟᱹᱜ ᱜᱟᱱ ᱦᱟᱹᱠᱩ ᱠᱚᱠᱚ ᱦᱟᱴ ᱟᱠᱟᱫ ᱠᱚᱣᱟ᱾ ᱟᱨ ᱱᱚᱜᱼᱚᱭ ᱛᱟᱨᱟᱝ ᱱᱤᱛᱚᱜ ᱞᱮ ᱥᱮᱴᱮᱨ ᱮᱱᱟ᱾ ᱟᱨ ᱱᱚᱣᱟ ᱫᱚ ᱛᱮᱦᱮᱧ ᱫᱚ ᱦᱟᱴ ᱵᱟᱨ ᱠᱟᱱᱟ, ᱦᱟᱴ ᱵᱟᱨ ᱞᱮ ᱦᱮᱡ ᱟᱠᱟᱱᱟ᱾ ᱛᱚ ᱪᱚᱞᱚ ᱦᱟᱴ ᱦᱚᱸ ᱠᱟᱹᱡ ᱛᱟᱞᱟᱝ ᱫᱮᱠᱷᱟᱣ ᱟᱵᱚᱱᱟ᱾ ᱛᱮᱦᱮᱧ ᱥᱩᱠᱨᱚᱵᱟᱨ, ᱥᱩᱠᱨᱚᱵᱟᱨ ᱟᱨ ᱨᱚᱵᱤᱵᱟᱨ ᱦᱟᱴ ᱦᱩᱭᱩᱜ ᱜᱮᱭᱟ᱾ ᱛᱚ ᱪᱚᱞᱚ ᱧᱮᱞᱟᱵᱚᱱ᱾ ᱱᱩᱠᱩ ᱛᱟᱨᱟᱝ ᱛᱤᱱᱟᱹᱜ ᱜᱟᱱ ᱦᱟᱹᱠᱩ, ᱦᱟᱹᱠᱩ ᱥᱩᱠᱟᱹ, ᱢᱟᱱᱮ ᱦᱟᱴ ᱢᱟᱵᱚᱱ ᱵᱟᱲᱟᱭ ᱜᱮᱭᱟ ᱛᱤᱱᱟᱹᱜ ᱠᱤᱪᱷᱩ ᱧᱟᱢᱚᱜ ᱜᱮᱭᱟ᱾ ᱱᱚᱜᱼᱚᱭ ᱛᱟᱨᱟᱝ ᱦᱟᱱᱟ ᱫᱷᱟᱨᱮ ᱦᱟᱹᱠᱩ, ᱢᱟᱱᱮ ᱨᱚᱦᱚᱲ ᱦᱟᱹᱠᱩ, ᱱᱚᱣᱟ ᱫᱷᱟᱨᱮ ᱱᱚᱜᱼᱚᱭ ᱢᱚᱥᱞᱟ ᱴᱚᱥᱞᱟ, ᱢᱮᱨᱚᱢ ᱡᱤᱞ ᱥᱟᱶᱛᱮ ᱚᱸᱰᱮ ᱠᱚ ᱜᱮᱫᱮᱜᱼᱟ᱾ ᱱᱚᱜᱼᱚᱭ ᱛᱟᱨᱟᱝ ᱱᱚᱣᱟ ᱫᱷᱟᱨᱮ ᱫᱚ ᱢᱚᱥᱞᱟ ᱜᱩᱸᱰᱟᱹ ᱦᱟᱜ ᱠᱚ᱾ ᱟᱨ ᱱᱚᱣᱟ ᱥᱟᱢᱟᱝ ᱥᱮᱱ ᱫᱚ ᱱᱚᱜᱼᱚᱭ ᱛᱟᱨᱟᱝ ᱟᱹᱞᱩ, ᱮᱠᱷᱮᱱ ᱟᱹᱞᱩ, ᱯᱮᱸᱭᱟᱡᱽ, ᱟᱫᱟ, ᱨᱚᱥᱩᱱ, ᱟᱨᱚ ᱢᱟᱲᱟᱝ ᱥᱮᱱ ᱫᱚ ᱮᱠᱮᱱ ᱥᱚᱵᱽᱡᱤ, ᱠᱟᱸᱪᱟ ᱥᱚᱵᱽᱡᱤ᱾ ᱛᱚ ᱱᱚᱜᱼᱚᱭ ᱛᱟᱨᱟᱝ ᱟᱨ ᱟᱹᱰᱤᱴᱟᱜ ᱜᱮ ᱵᱟᱡᱟᱜ ᱠᱟᱱᱟ, ᱢᱟᱱᱮ 5ᱴᱟ ᱜᱟᱱ ᱵᱟᱡᱟᱜ ᱠᱟᱱᱟ᱾ ᱛᱚ ᱯᱩᱨᱟᱹᱯᱩᱨᱤ ᱟᱹᱪᱩᱨ ᱞᱮᱱᱠᱷᱟᱱ ᱦᱚᱭᱛᱳ ᱟᱨᱚ ᱵᱷᱟᱹᱜᱤ ᱠᱚᱜ ᱜᱮᱭᱟ, ᱠᱤᱱᱛᱩ ᱢᱟᱱᱮ ᱥᱚᱢᱚᱭ ᱜᱮ ᱵᱟᱹᱱᱩᱜ ᱠᱷᱟᱹᱛᱤᱨ ᱛᱮᱜᱮ ᱟᱫᱚ ᱚᱲᱟᱜ ᱥᱮᱱ ᱜᱮ ᱞᱟᱦᱟ ᱦᱩᱭᱩᱜ ᱠᱟᱱᱟ ᱱᱤᱛᱚᱜ ᱫᱚ᱾ ᱛᱚ ᱱᱚᱜᱼᱚᱭ ᱛᱟᱨᱟᱝ ᱱᱚᱰᱮ ᱦᱚᱸ ᱢᱤᱫᱴᱟᱝ ᱢᱟᱢᱟ ᱟᱨ ᱢᱟᱢᱤ ᱠᱤᱱ ᱛᱟᱦᱮᱱ ᱜᱮᱭᱟ᱾ ᱛᱚ ᱜᱚᱜᱚᱭ ᱞᱟᱹᱭ ᱦᱚᱴᱚᱣᱟᱜ ᱠᱟᱱᱟ, ᱦᱟᱯᱮ ᱚᱱᱛᱮ ᱠᱷᱚᱱ ᱞᱮ ᱟᱹᱪᱩᱨ ᱦᱮᱡ ᱞᱮᱱ ᱜᱮ᱾ ᱟᱹᱰᱤ ᱫᱤᱱ ᱯᱚᱨᱮ ᱪᱟᱞᱟᱣ ᱞᱮᱱᱠᱷᱟᱱ ᱫᱚ ᱟᱹᱰᱤ ᱨᱟᱹᱥᱠᱟᱹ ᱜᱮ ᱵᱩᱡᱷᱟᱹᱜ ᱜᱮᱭᱟ, ᱡᱚᱛᱚ ᱦᱚᱲ ᱜᱮ ᱡᱟᱦᱟᱸᱭ ᱜᱮ ᱨᱚᱲᱟᱢ ᱜᱮᱭᱟᱭ᱾ ᱛᱚ ᱱᱚᱜᱼᱚᱭ ᱛᱟᱞᱟᱝ ᱤᱧ ᱫᱚ ᱟᱹᱰᱤ ᱨᱟᱹᱥᱠᱟᱹᱧ ᱵᱩᱡᱽ ᱮᱫᱟ ᱢᱟᱢᱟ ᱚᱲᱟᱜ ᱟᱹᱰᱤ ᱫᱤᱱ ᱯᱚᱨ ᱦᱮᱡ, ᱟᱨ ᱢᱟᱢᱟ ᱛᱟᱦᱮᱸ ᱞᱮᱱᱠᱷᱟᱱ ᱫᱚ ᱟᱨᱚ ᱨᱟᱹᱥᱠᱟᱹ ᱵᱩᱡᱽ ᱠᱚᱜ ᱜᱮᱭᱟ᱾ ᱛᱚ ᱡᱟᱭᱦᱳᱠ, ᱛᱚ ᱢᱟᱢᱟ ᱜᱮ ᱢᱟᱢᱤ ᱥᱚᱢᱟᱱ᱾ ᱟᱫᱚ ᱨᱚᱲ ᱟᱨ ᱚᱱᱟ ᱛᱟᱦᱮᱱ ᱛᱩᱞᱩᱡ ᱦᱟᱨᱠᱮᱛ ᱦᱩᱭᱩᱜᱼᱟ, ᱪᱮᱫ ᱮᱢ ᱪᱤᱠᱟᱹᱭᱟ? ᱨᱚᱦᱚᱲᱟᱜ ᱫᱚ ᱵᱟᱹᱪᱩᱜ ᱟᱱᱟ᱾ ᱢᱮᱱᱟᱜ ᱜᱮᱭᱟ, ᱨᱚᱦᱚᱲᱟᱜ ᱜᱮ ᱫᱚ ᱞᱚᱦᱚᱫ ᱮᱱ ᱫᱚ᱾ ᱚᱱᱟ ᱟᱨ ᱱᱩᱭ ᱛᱟᱨᱟᱝ ᱢᱟᱢᱟ ᱵᱩᱰᱷᱤ ᱵᱚᱱ ᱧᱮᱞᱮ ᱠᱟᱱ ᱜᱮᱭᱟ᱾ ᱢᱟᱢᱤ ᱡᱚᱛᱚ ᱜᱚᱰ ᱡᱚᱦᱟᱨ ᱨᱮᱦᱚᱸᱭ, ᱠᱤᱱᱛᱩ ᱢᱟᱢᱟ ᱵᱩᱰᱷᱤ ᱫᱚ ᱢᱟᱱᱮ ᱡᱟᱸᱜᱟ ᱛᱮ ᱟᱹᱨᱩᱵ ᱞᱮᱜᱮᱭᱟ᱾ ᱤᱧ ᱜᱤᱫᱽᱨᱟᱹ ᱠᱷᱚᱱ ᱜᱤᱧ ᱧᱮᱞ ᱟᱹᱜᱩᱭᱮᱫᱟ ᱡᱮ ᱥᱮᱱ ᱛᱟᱨᱟ ᱜᱮ ᱢᱟᱱᱮ ᱡᱟᱸᱜᱟ ᱫᱚ ᱟᱹᱨᱩᱵ ᱞᱮᱜᱮᱭᱟᱭ᱾ ᱛᱚ ᱱᱩᱭ ᱛᱟᱨᱟᱝ ᱵᱟᱵᱟ ᱯᱳᱭᱞᱳᱭ ᱟᱹᱨᱩᱵᱮ ᱠᱟᱱᱟ, ᱛᱟᱨᱯᱚᱨᱮ ᱢᱟᱭ ᱟᱹᱨᱩᱵᱮᱭᱟ, ᱛᱟᱨᱯᱚᱨᱮ ᱢᱟᱱᱮ ᱤᱧ ᱫᱟᱫᱟ ᱟᱹᱨᱩᱵᱮᱭᱟᱭ, ᱛᱟᱨᱯᱚᱨᱮ ᱤᱧ᱾ ᱛᱚ ᱱᱚᱜᱼᱚᱭ ᱛᱟᱨᱟᱝ ᱦᱚᱲᱚ ᱦᱚᱲᱚ ᱡᱚᱛᱚ ᱦᱚᱲᱮ ᱟᱹᱨᱩᱵᱮᱫ ᱞᱮᱭᱟ, ᱟᱹᱨᱩᱵᱮᱭᱟᱭ ᱟᱨ ᱫᱟᱜ ᱮ ᱟᱹᱜᱩᱭᱟ ᱟᱨ ᱟᱹᱨᱩᱵᱮᱫ ᱞᱮᱭᱟ᱾ ᱛᱚ ᱢᱟᱢᱟ ᱵᱩᱰᱷᱤ ᱫᱚ ᱫᱚᱢᱮ ᱨᱟᱹᱥᱠᱟᱹᱭ ᱵᱩᱡᱽ ᱜᱮᱭᱟ ᱡᱮ ᱢᱟᱱᱮ ᱯᱮᱲᱟ ᱱᱟᱣᱟ ᱠᱚ ᱦᱮᱡ ᱞᱮᱱᱠᱷᱟᱱ ᱫᱚ ᱡᱟᱸᱜᱟ ᱛᱤ ᱫᱚ ᱟᱹᱨᱩᱵ ᱜᱮ ᱫᱚᱨᱠᱟᱨ᱾ ᱛᱚ ᱱᱚᱜᱼᱚᱭ ᱛᱟᱨᱟᱝ ᱡᱟᱸᱜᱟ ᱟᱹᱨᱩᱵᱮᱫ ᱞᱮᱭᱟᱭ᱾ ᱡᱚᱛᱚ ᱵᱟᱨ ᱜᱮᱞᱮ ᱪᱟᱞᱟᱜ ᱜᱮᱭᱟ, ᱛᱚᱛᱚ ᱵᱟᱨ ᱜᱮ ᱡᱟᱸᱜᱟ ᱫᱚ ᱟᱹᱨᱩᱵ ᱞᱮ ᱜᱮᱭᱟᱭ᱾ ᱛᱚ ᱱᱚᱜᱼᱚᱭ ᱛᱟᱨᱟᱝ ᱟᱨ ᱤᱧ ᱢᱟᱢᱟ ᱚᱲᱟᱜ ᱫᱚ ᱤᱧ ᱫᱚᱢᱮ ᱨᱟᱹᱥᱠᱟᱹᱧ ᱵᱩᱡᱽ ᱜᱮᱭᱟ, ᱫᱚᱢᱮ ᱪᱟᱞᱟᱜ ᱥᱟᱱᱟᱧ ᱜᱮᱭᱟ᱾ ᱟᱨ ᱢᱟᱱᱮ ᱪᱟᱞᱟᱣ ᱯᱨᱚᱛᱮᱠ ᱫᱤᱱ ᱵᱟᱝ ᱦᱩᱭᱩᱜ ᱜᱮᱭᱟ, ᱱᱚᱜᱼᱚᱭ ᱟᱹᱰᱤ ᱫᱤᱱ ᱯᱚᱨ ᱪᱟᱞᱟᱣ ᱦᱩᱭᱱᱟ ᱛᱮᱦᱮᱧ᱾ ᱛᱚ ᱱᱤᱭᱟᱹ ᱜᱮ ᱵᱤᱥᱮᱥ ᱠᱚᱨᱮ ᱵᱩᱰᱷᱤ ᱫᱚ, ᱵᱩᱰᱷᱤ ᱠᱷᱟᱹᱛᱤᱨ ᱜᱮ ᱵᱤᱥᱮᱥ ᱠᱚᱨᱮ ᱪᱟᱞᱟᱜ ᱫᱚ᱾ ᱯᱳᱭᱞᱳ ᱡᱚᱛᱚ ᱜᱮᱵᱚᱱ ᱵᱟᱲᱟᱭ ᱜᱮᱭᱟ, ᱢᱟᱢᱚ ᱚᱲᱟᱜ ᱫᱚ ᱦᱚᱭᱛᱳ ᱚᱠᱚᱭ ᱡᱮ ᱵᱟᱠᱚ ᱠᱩᱥᱤᱭᱟᱜᱼᱟ, ᱡᱮ ᱦᱚᱭᱛᱳ ᱱᱚᱣᱟ ᱫᱚ ᱩᱱᱟᱹᱜ ᱫᱷᱟᱹᱨᱛᱤ ᱨᱮᱜᱮ ᱵᱟᱹᱱᱩᱜ ᱠᱚᱣᱟ, ᱡᱮ ᱢᱟᱢᱚ ᱚᱲᱟᱜ ᱨᱮ ᱡᱟᱦᱟᱸ ᱛᱤᱱᱟᱹᱜ ᱥᱤᱵᱤᱞ, ᱡᱟᱦᱟᱸ ᱛᱤᱱᱟᱹᱜ ᱨᱟᱹᱥᱠᱟᱹ, ᱦᱚᱭᱛᱳ ᱤᱧ ᱚᱠᱟ ᱯᱷᱤᱞᱤᱝᱥ ᱦᱚᱭᱛᱳ ᱵᱟᱹᱧ ᱵᱩᱡᱷᱟᱹᱣ ᱫᱟᱲᱮᱭᱟᱵᱚᱱ ᱠᱟᱱᱟ᱾ ᱤᱧᱟᱹᱜ, ᱢᱟᱱᱮ, ᱤᱧᱟᱹᱜ ᱢᱚᱱᱮ ᱨᱮᱱᱟᱜ ᱵᱷᱤᱛᱤᱨ ᱦᱚᱭᱛᱳ ᱡᱟᱦᱟᱸᱭ ᱦᱚᱭᱛᱳ ᱢᱟᱢᱚ ᱚᱲᱟᱜ ᱨᱮ ᱪᱟᱞᱟᱣ ᱠᱟᱛᱮ ᱛᱤᱱᱟᱹᱜ ᱨᱟᱹᱥᱠᱟᱹ ᱵᱚᱱ ᱵᱩᱡᱽ ᱜᱮᱭᱟ, ᱦᱚᱭᱛᱳ ᱤᱧ ᱚᱱᱠᱟ ᱜᱮ ᱞᱟᱹᱭ ᱥᱟᱱᱟᱧ ᱠᱟᱱᱟ, ᱦᱚᱭᱛᱳ ᱵᱟᱹᱧ ᱞᱟᱹᱭ ᱫᱟᱲᱮᱭᱟᱜ ᱠᱟᱱᱟ ᱡᱮ ᱟᱹᱰᱤ ᱨᱟᱹᱥᱠᱟᱹ, ᱟᱹᱰᱤ ᱨᱟᱹᱥᱠᱟᱹ, ᱟᱹᱰᱤ ᱨᱟᱹᱥᱠᱟᱹ, ᱢᱟᱱᱮ ᱢᱟᱢᱚ ᱚᱲᱟᱜ, ᱢᱟᱱᱮ ᱞᱟᱹᱭ ᱞᱮᱱᱠᱷᱟᱱ ᱜᱮ ᱟᱹᱰᱤ ᱨᱟᱹᱥᱠᱟᱹ ᱵᱩᱡᱷᱟᱹᱜ ᱜᱮᱭᱟ᱾ ᱟᱹᱰᱤ ᱜᱤᱫᱽᱨᱟᱹ ᱠᱷᱚᱱ ᱜᱮ ᱪᱟᱞᱟᱣ ᱦᱩᱭ ᱠᱟᱱᱟ ᱟᱨ ᱱᱤᱛᱚᱜ ᱦᱚᱸ ᱚᱱᱟ ᱨᱟᱹᱥᱠᱟᱹ ᱜᱮ ᱢᱟᱱᱮ ᱵᱩᱡᱷᱟᱹᱜ ᱜᱮᱭᱟ, ᱢᱟᱱᱮ ᱜᱤᱫᱽᱨᱟᱹ ᱨᱮᱱᱟᱜ ᱨᱟᱹᱥᱠᱟᱹ ᱦᱚᱸ ᱱᱤᱛ ᱦᱚᱸ ᱥᱮᱬᱟ ᱠᱟᱛᱮ ᱦᱚᱸ ᱚᱱᱟ ᱨᱟᱹᱥᱠᱟᱹ ᱜᱮ ᱵᱩᱡᱷᱟᱹᱜ ᱜᱮᱭᱟ᱾ ᱛᱚ ᱤᱧ ᱛᱚ ᱟᱹᱰᱤ ᱨᱟᱹᱥᱠᱟᱹᱧ ᱵᱩᱡᱽ ᱜᱮᱭᱟ᱾ ᱛᱚ ᱠᱚᱢᱮᱱᱴ ᱠᱟᱛᱮ ᱵᱚᱱ ᱞᱟᱹᱭ ᱢᱟ ᱡᱟᱦᱟᱸᱭ ᱠᱚ ᱨᱟᱹᱥᱠᱟᱹ ᱵᱚᱱ ᱵᱩᱡᱽ ᱜᱮᱭᱟ᱾ ᱟᱨ ᱱᱚᱜᱼᱚᱭ ᱛᱚᱨᱟᱝ ᱤᱧᱤᱡ ᱥᱤᱥᱴᱟᱨ, ᱛᱚ ᱱᱚᱜᱼᱚ ᱱᱚᱝᱠᱟᱱᱟᱜ ᱵᱮᱜᱽ ᱠᱚᱭ ᱛᱮᱭᱟᱨ ᱜᱮᱭᱟ᱾ ᱡᱟᱦᱟᱸᱭ ᱠᱚ ᱡᱩᱫᱤ ᱵᱚᱱ ᱠᱩᱥᱤᱭᱟᱜ ᱠᱷᱟᱱ ᱚᱵᱚᱥᱥᱳᱭ ᱠᱚᱢᱮᱱᱴ ᱠᱟᱛᱮ ᱵᱚᱱ ᱞᱟᱹᱭ ᱢᱟ᱾ ᱚᱸᱰᱮ ᱫᱚ ᱢᱤᱫᱴᱮᱱ ᱨᱩᱜᱽᱲᱤ ᱞᱟᱜᱟᱣ ᱦᱩᱭᱩᱜᱼᱟ ᱟᱨ ᱪᱮᱛᱟᱱ ᱨᱮᱫᱚ ᱢᱤᱫᱴᱮᱱ ᱪᱮᱱ ᱞᱟᱜᱟᱣ ᱦᱩᱭᱩᱜᱼᱟ᱾ ᱥᱮᱢᱯᱮᱞ ᱤᱧ ᱫᱮᱠᱷᱟᱣ ᱟᱵᱚᱱ ᱠᱟᱱᱟ, ᱥᱩᱨ ᱨᱮᱜᱮ ᱟᱨ ᱢᱤᱫᱴᱟᱝ ᱥᱮᱢᱯᱮᱞ ᱢᱮᱱᱟᱜᱼᱟ, ᱚᱱᱟ ᱫᱚ ᱯᱩᱨᱟᱹᱯᱩᱨᱤ ᱛᱮᱭᱟᱨ ᱩᱛᱟᱹᱨ, ᱛᱮᱭᱟᱨ ᱡᱩᱛ ᱠᱚᱨᱟ ᱟᱠᱟᱱᱟ᱾ ᱟᱨ ᱱᱚᱣᱟ ᱫᱚ ᱯᱩᱨᱟᱹ ᱡᱩᱛ ᱞᱟᱹᱜᱤᱫᱼᱟ᱾ ᱱᱚᱜᱼᱚᱭ ᱛᱚᱨᱟᱝ ᱯᱩᱨᱟᱹᱯᱩᱨᱤ ᱱᱚᱣᱟ ᱫᱚ ᱡᱩᱛᱟᱜ ᱠᱟᱱᱟ, ᱱᱚᱣᱟ ᱫᱚ ᱚᱨᱮᱧᱡᱽ ᱠᱟᱞᱟᱨ ᱨᱩᱜᱽᱲᱤ ᱞᱟᱜᱟᱣ ᱦᱩᱭ ᱠᱟᱱᱟ᱾ ᱟᱨ ᱱᱚᱜᱼᱚ ᱱᱚᱝᱠᱟ ᱯᱩᱭᱞᱩ ᱫᱚ ᱚᱱᱠᱟ ᱛᱟᱦᱮᱸ ᱠᱟᱱᱟ, ᱛᱟᱨᱯᱚᱨᱮ ᱯᱚᱨᱮᱛᱮ ᱱᱚᱣᱟ ᱨᱩᱜᱽᱲᱤ ᱠᱚᱭ ᱞᱟᱜᱟᱣ ᱠᱟᱛᱮ ᱪᱮᱱ ᱠᱚᱭ ᱞᱟᱜᱟᱣ ᱦᱚᱪᱚ ᱠᱟᱜᱼᱟ᱾ ᱟᱨ ᱱᱚᱜᱼᱚᱭ ᱛᱚᱨᱟᱝ ᱯᱩᱨᱟᱹᱯᱩᱨᱤ ᱱᱚᱣᱟ ᱫᱚ ᱠᱚᱢᱯᱞᱤᱴ᱾ ᱟᱨ ᱱᱚᱝᱠᱟ ᱵᱚᱞ ᱦᱚᱸᱭ ᱛᱮᱭᱟᱨ ᱫᱟᱲᱮᱭᱟᱜ ᱜᱮᱭᱟ, ᱢᱟᱱᱮ ᱚᱲᱟᱜ ᱨᱮ ᱥᱳ ᱡᱤᱱᱤᱥ ᱢᱟᱱᱮ ᱫᱚᱦᱚ ᱞᱟᱹᱜᱤᱫ ᱛᱮ, ᱥᱳᱠᱮᱥ ᱨᱮ ᱫᱚᱦᱚ ᱞᱟᱹᱜᱤᱫ ᱛᱮ᱾ ᱟᱨ ᱱᱚᱜᱼᱚᱭ ᱛᱚᱨᱟᱝ ᱧᱮᱞ ᱫᱟᱲᱮᱭᱟᱜ ᱠᱟᱱ ᱜᱮᱭᱟ ᱵᱚᱱ, ᱟᱹᱰᱤ ᱪᱮᱦᱨᱟ ᱱᱚᱣᱟ ᱵᱮᱜᱽ ᱧᱮᱞᱚᱜ ᱠᱟᱱᱟ᱾ ᱱᱚᱝᱠᱟ ᱜᱮ ᱡᱩᱫᱤ ᱡᱟᱦᱟᱸᱭ ᱵᱮᱜᱽ ᱠᱚ ᱦᱟᱛᱟᱣ ᱥᱟᱱᱟ ᱵᱚᱱ ᱠᱷᱟᱱ ᱠᱚᱢᱮᱱᱴ ᱠᱟᱛᱮ ᱵᱚᱱ ᱞᱟᱹᱭ ᱢᱟ, ᱤᱧ ᱚᱰᱟᱨ ᱤᱧ ᱮᱢᱟᱭᱟ᱾ ᱛᱚ ᱟᱨ ᱱᱚᱜᱼᱚᱭ ᱥᱟᱶᱛᱮ ᱯᱷᱩᱞᱫᱟᱱᱤ, ᱯᱷᱩᱞᱫᱟᱱᱤ ᱦᱚᱸᱵᱚᱱ ᱞᱟᱹᱭ ᱫᱟᱲᱮᱭᱟᱜᱼᱟ, ᱠᱚᱞᱚᱢᱫᱟᱱᱤ ᱦᱚᱸᱵᱚᱱ ᱞᱟᱹᱭ ᱫᱟᱲᱮᱭᱟᱜᱼᱟ, ᱡᱟᱦᱟᱸ ᱜᱮᱵᱚᱱ ᱫᱚᱦᱚ ᱫᱟᱲᱮᱭᱟᱜᱼᱟ᱾ ᱢᱟᱱᱮ ᱱᱚᱝᱠᱟ ᱥᱳᱠᱮᱥ ᱨᱮ ᱢᱤᱫᱴᱟᱝ ᱫᱚᱦᱚ ᱞᱟᱹᱜᱤᱫ, ᱧᱮᱞ ᱡᱚᱝ ᱞᱟᱹᱜᱤᱫ, ᱚᱱᱟ ᱫᱚ ᱯᱷᱩᱞᱫᱟᱱᱤ ᱠᱤᱝᱵᱟ ᱠᱚᱞᱚᱢᱫᱟᱱᱤ ᱵᱚᱱ ᱞᱟᱹᱭ ᱫᱟᱲᱮᱭᱟᱜᱼᱟ᱾ ᱟᱨ ᱥᱟᱶᱛᱮ ᱱᱚᱜᱼᱚᱭ ᱫᱮᱠᱷᱟᱣ ᱟᱵᱚᱱ ᱠᱟᱱᱟ ᱟᱹᱰᱤ ᱥᱩᱨ ᱠᱷᱚᱱ ᱡᱮ ᱪᱮᱫ ᱪᱮᱦᱨᱟ ᱧᱮᱞᱚᱜ ᱠᱟᱱᱟ ᱱᱚᱣᱟ ᱵᱮᱜᱽ᱾ ᱟᱨ ᱱᱚᱣᱟ ᱵᱮᱜᱽ ᱫᱚᱢᱮ ᱜᱮ ᱚᱰᱟᱨ ᱠᱚ ᱮᱢᱟᱭ ᱜᱮᱭᱟ, ᱟᱯᱮ ᱦᱚᱸ ᱡᱩᱫᱤ ᱯᱮ ᱠᱩᱥᱤᱭᱟᱜ ᱠᱷᱟᱱ ᱵᱚᱱ ᱞᱟᱹᱭ ᱢᱟ᱾ ᱟᱨ ᱱᱚᱜᱼᱚᱭ ᱠᱤᱱ ᱛᱟᱲᱟᱝ, ᱟᱹᱰᱤ ᱫᱤᱱ ᱯᱚᱨᱮ ᱠᱤᱱ ᱧᱟᱯᱟᱢ ᱠᱟᱱᱛᱮ ᱠᱤᱱ ᱛᱷᱩᱛᱤ ᱡᱚᱝᱟᱜ ᱠᱟᱱᱟ᱾ ᱢᱟᱱᱮ ᱵᱩᱰᱤ ᱥᱟᱶᱛᱮ ᱧᱟᱯᱟᱢ ᱵᱟᱝ ᱦᱩᱭᱩᱜ ᱜᱮᱭᱟ, ᱛᱚ ᱚᱱᱟ ᱠᱷᱟᱹᱛᱤᱨ ᱛᱮ ᱢᱟᱱᱮ ᱫᱚᱢᱮ ᱵᱟᱭ ᱟᱸᱡᱚᱢ ᱧᱟᱢ ᱜᱮ ᱠᱷᱟᱹᱛᱤᱨ ᱛᱮ ᱟᱹᱰᱤ ᱥᱩᱨ ᱠᱷᱚᱱ ᱞᱟᱹᱭ ᱦᱩᱭᱩᱜ ᱠᱟᱱᱟ᱾ ᱟᱨ ᱱᱚᱜᱼᱚᱭ ᱛᱟᱨᱟᱝ ᱤᱧ ᱵᱚᱱ, ᱱᱚᱜᱼᱚᱭ ᱛᱟᱨᱟᱝ ᱚᱱᱟ ᱡᱟᱦᱟᱸ ᱡᱷᱟᱞᱟ ᱪᱩᱲᱤ ᱟᱸᱠᱟᱣ ᱠᱟᱱᱟ, ᱱᱚᱣᱟ ᱫᱚ ᱥᱟᱱᱛᱤᱱᱤᱠᱮᱛᱚᱱ ᱠᱷᱚᱱ ᱟᱹᱜᱩ ᱦᱩᱭ ᱠᱟᱱᱟ, ᱚᱱᱟᱜᱮ ᱞᱟᱹᱭᱮᱫᱼᱟᱭ᱾ ᱱᱩᱭ ᱛᱟᱨᱟ ᱤᱧ ᱵᱩᱰᱷᱤ, ᱢᱟᱢᱚ ᱵᱩᱰᱷᱤ᱾ ᱱᱟ, ᱩᱵ ᱵᱟᱹᱧ ᱦᱮᱸᱫᱮ ᱞᱮᱫ ᱫᱚ᱾ ᱱᱚᱜᱼᱚᱭ ᱪᱚᱣᱟ ᱠᱚ ᱤᱭᱟᱹᱭᱮᱱᱟ, ᱧᱩᱨ ᱮᱱ ᱱᱚᱛᱮ᱾ ᱱᱩᱭ ᱛᱟᱨᱟ ᱤᱧ ᱵᱩᱰᱷᱤ᱾ ᱦᱳᱭ, ᱦᱳᱭ᱾ ᱡᱚᱛᱚ ᱦᱚᱲ ᱵᱷᱟᱜᱮ ᱛᱟᱦᱮᱱ ᱯᱮ᱾ ᱟᱨ ᱤᱧ ᱫᱚᱧ ᱵᱩᱰᱷᱤᱭᱮᱱᱟ, ᱢᱟ ᱱᱚᱜᱼᱚᱭ ᱯᱮ ᱧᱮᱞ ᱤᱫᱤ ᱠᱤᱫᱤᱧᱟ᱾ 10 ᱴᱟᱠᱟ ᱨᱮᱭᱟᱜ ᱜᱮᱢ ᱟᱹᱜᱩᱭᱟ, 30 ᱴᱟᱠᱟ ᱨᱮᱭᱟᱜ ᱟᱹᱜᱩᱭ ᱢᱮ᱾ ᱟᱪᱪᱷᱟ᱾ ᱟᱹᱰᱤ ᱫᱤᱱ ᱛᱟᱦᱮᱱ᱾ ᱦᱳᱭ ᱛᱚ᱾ ᱟᱫᱚ ᱮᱱᱟ ᱟᱯᱮ ᱜᱮ ᱟᱹᱜᱩᱭ ᱯᱮ᱾ ᱟᱨ ᱠᱟᱹᱢᱤᱢ ᱧᱟᱢ ᱞᱮᱠᱷᱟᱱ ᱱᱮ, ᱟᱫᱚ ᱱᱟᱦᱟᱜ ᱤᱧ ᱚᱱᱛᱮ ᱠᱚᱧ ᱪᱟᱞᱟᱜᱼᱟ᱾ ᱦᱳᱭ ᱛᱚ, ᱦᱳᱭ᱾ ᱪᱟᱞᱟᱜ ᱟᱵᱚᱱ ᱦᱟᱸᱜ᱾ ᱦᱤᱡᱩᱜ ᱚᱠᱛᱚ ᱟᱨᱚ ᱢᱟᱢᱟ ᱛᱟᱠᱚ ᱴᱷᱮᱱ ᱫᱩᱲᱩᱵ ᱦᱩᱭᱱᱟ, ᱟᱭᱳ ᱟᱨ ᱵᱟᱵᱟ ᱠᱤᱱ ᱫᱩᱲᱩᱵ ᱟᱠᱟᱱᱟ, ᱟᱨ ᱵᱩᱰᱤ ᱟᱨ ᱤᱧ ᱴᱷᱟᱱᱰᱟ ᱞᱤᱧ ᱧᱩᱭᱫᱟ ᱢᱟᱢᱟ ᱛᱟᱠᱚ ᱴᱷᱮᱱ᱾ ᱡᱩᱢ ᱠᱟᱜ ᱟᱢ ᱥᱮ ᱪᱮᱫ? ᱫᱤᱱᱟᱹᱢ ᱵᱮᱲᱟ ᱠᱷᱟᱱ ᱜᱟᱱ᱾ ᱱᱚᱜᱼᱚᱭ ᱱᱟ, ᱱᱚᱣᱟ ᱞᱤᱧ ᱥᱟᱵ ᱟᱠᱟᱫ ᱫᱚ᱾ ᱢᱟ ᱡᱟᱶᱟᱭ ᱵᱤᱱ, ᱫᱩᱲᱩᱵ ᱵᱤᱱ, ᱵᱩᱰᱷᱤ ᱛᱟᱹᱠᱤᱱ᱾ ᱩᱱᱤ ᱵᱟᱡᱟᱨ ᱪᱟᱞᱟᱜ ᱞᱟᱹᱜᱤᱫ ᱢᱟ ᱚᱠᱟᱭᱮᱱ ᱛᱟᱢ? ᱩᱱᱤ ᱥᱮᱱ ᱟᱠᱟᱱ, ᱩᱱᱤ ᱢᱟᱨᱮ ᱵᱷᱮᱡᱟ ᱠᱮᱫᱟ, ᱱᱚᱣᱟ ᱟᱹᱜᱩ ᱠᱟᱛᱮ ᱦᱮᱡ ᱮᱱᱟ᱾ ᱚ, ᱴᱷᱤᱠ ᱜᱮᱭᱟ, ᱴᱷᱤᱠ ᱜᱮᱭᱟ᱾ ᱴᱷᱟᱱᱰᱟ᱾ ᱠᱚᱭᱚᱜ ᱦᱟᱱᱛᱮ ᱠᱚᱭᱚᱜ ᱫᱟᱱᱟᱝ ᱠᱟᱱ ᱫᱚ᱾ ᱦᱳᱭ, ᱚᱱᱟ ᱠᱚ ᱯᱷᱳᱴᱳ ᱠᱟᱜ ᱵᱮᱱ, ᱚᱱᱟ ᱠᱚᱨᱮ ᱠᱚ ᱱᱚᱝᱠᱟ ᱞᱮ ᱧᱩ ᱠᱮᱜᱼᱟ ᱯᱟᱹᱣᱨᱟᱹ᱾ ᱱᱚᱣᱟ ᱦᱟᱱᱮ ᱚᱱᱟ ᱤᱭᱟᱹᱢ ᱪᱟᱞᱟᱣ ᱞᱮᱱᱟ, ᱚᱸᱰᱮᱱᱟᱜ ᱢᱮᱱᱟᱜ ᱛᱟᱢᱟ ᱵᱷᱤᱰᱤᱭᱳ᱾ ᱮᱠᱫᱚᱢ ᱧᱩ ᱵᱤᱰᱟᱹᱣ ᱢᱮᱥᱮ, ᱛᱤᱱᱟᱹᱜ ᱨᱮᱭᱟᱲ᱾ ᱞᱟᱡ ᱠᱚ ᱨᱮᱭᱟᱲ ᱜᱚᱫᱚᱜᱼᱟ ᱱᱮ᱾ ᱟᱨ ᱠᱟᱹᱡ᱾ ᱚᱠᱛᱚ ᱥᱚᱵᱽᱡᱤ ᱠᱚᱦᱚᱸ ᱞᱮ ᱦᱟᱛᱟᱣ ᱛᱟᱨᱟ ᱠᱮᱫᱟ᱾ ᱧᱮᱞ ᱫᱟᱲᱮᱭᱟᱜ ᱠᱟᱱ ᱜᱮᱭᱟ ᱵᱚᱱ ᱛᱤᱱᱟᱹᱜ ᱠᱟᱞᱟᱨᱯᱷᱩᱞ ᱧᱮᱞᱚᱜ ᱠᱟᱱᱟ ᱥᱚᱵᱽᱡᱤ᱾ ᱛᱚ ᱠᱚᱢ ᱧᱚᱜ ᱥᱚᱵᱽᱡᱤ ᱦᱚᱸ ᱦᱟᱛᱟᱣ ᱛᱟᱨᱟ ᱦᱩᱭᱱᱟ ᱦᱟᱴ ᱠᱷᱚᱱ᱾ ᱟᱨ ᱱᱚᱜᱼᱚᱭ ᱱᱤᱛᱚᱜ ᱚᱲᱟᱜ ᱨᱮ ᱨᱩᱣᱟᱹᱲ ᱠᱟᱱᱟ, ᱜᱟᱹᱰᱤ ᱨᱮᱞᱮ ᱫᱮᱡᱚᱜ ᱞᱟᱹᱜᱤᱫᱼᱟ᱾ ᱛᱟᱭ ᱢᱟᱢᱤ ᱦᱚᱸ ᱟᱛᱨᱟᱭ ᱦᱮᱡ ᱟᱠᱟᱱᱟ ᱜᱟᱹᱰᱤ ᱫᱷᱟᱹᱨᱤᱡ᱾ ᱛᱚ ᱱᱩᱠᱤᱱ ᱛᱟᱨᱟᱝ ᱢᱟᱢᱤ ᱟᱨ ᱟᱭᱳ ᱠᱤᱱ ᱛᱤᱸᱜᱩ ᱟᱠᱟᱱᱟ᱾ ᱢᱟᱢᱤ ᱠᱤᱨᱤᱧ ᱟᱠᱟᱫ ᱟᱭ᱾ ᱯᱷᱨᱮᱱᱰᱥ, ᱟᱨ ᱱᱚᱜᱼᱚᱭ ᱱᱤᱛᱚᱜ ᱚᱲᱟᱜ ᱞᱮ ᱦᱮᱡ ᱮᱱᱟ᱾ ᱱᱤᱛᱚᱜ ᱚᱲᱟᱜ ᱞᱮ ᱦᱮᱡ ᱮᱱᱟ᱾ ᱱᱚᱜᱼᱚᱭ ᱱᱤᱛᱚᱜ ᱞᱮ ᱥᱮᱴᱮᱨ ᱮᱱᱟ, 10ᱴᱟ ᱵᱟᱡᱟᱜ ᱠᱟᱱᱟ᱾ ᱟᱹᱰᱤᱴᱟᱜ ᱞᱮᱴ ᱜᱚᱫ ᱮᱱᱟ ᱪᱟᱞᱟᱣ ᱪᱟᱞᱟᱣ ᱛᱮᱜᱮ᱾ ᱪᱟᱞᱟᱣ ᱠᱟᱱᱟᱞᱮ ᱛᱚ 4ᱴᱮ ᱥᱚᱢᱚᱭ, ᱛᱚ ᱟᱹᱰᱤᱴᱟ ᱟᱹᱭᱩᱵ ᱜᱚᱫ ᱮᱱᱟ᱾ ᱛᱚ ᱱᱮᱠᱥᱴ ᱴᱟᱭᱤᱢ ᱟᱨᱚ ᱵᱷᱟᱹᱜᱤ ᱴᱷᱤᱠ ᱠᱟᱛᱮ ᱤᱧ ᱫᱮᱠᱷᱟᱣ ᱟᱵᱚᱱᱟ ᱟᱞᱮᱭᱟᱜ ᱢᱟᱢᱟ ᱚᱲᱟᱜ᱾ ᱛᱚ ᱪᱚᱞᱚ, ᱛᱮᱦᱮᱧ ᱫᱚ ᱱᱤᱝᱠᱟᱹ ᱜᱮ᱾ ᱛᱚ ᱢᱟ ᱛᱟᱦᱞᱮ, ᱜᱩᱰ ᱱᱟᱭᱤᱴ, ᱴᱟᱴᱟ, ᱵᱟᱭ ᱵᱟᱭ᱾